ᱟᱜᱟᱢ ᱰᱟᱦᱟᱨ ᱵᱷᱤᱭᱩᱣᱟᱨᱥ ᱠᱚ ᱥᱮ ᱧᱮᱧᱮᱞᱤᱭᱟᱹ ᱠᱚ, ᱥᱟᱱᱟᱢ ᱠᱚᱜᱮ ᱤᱧᱟᱹᱜ ᱡᱚᱦᱟᱨ᱾ ᱤᱧᱟᱹᱜ ᱧᱩᱛᱩᱢ ᱫᱚ ᱢᱟᱹᱡᱷᱤ ᱡᱩᱵᱚᱨᱟᱡᱽ ᱴᱩᱰᱩ, ᱤᱧ ᱫᱚ ᱨᱟᱡᱽᱫᱟ ᱢᱟᱹᱡᱷᱤ ᱵᱟᱵᱟ ᱠᱟᱹᱱᱟᱹᱧ᱾ ᱟᱵᱚ ᱫᱚᱵᱚᱱ ᱪᱮᱫᱚᱜ ᱠᱟᱱᱟ ᱫᱤ ᱠᱚᱱᱥᱴᱤᱴᱤᱭᱩᱥᱚᱱ ᱚᱯᱷ ᱤᱱᱰᱤᱭᱟ, ᱢᱟᱱᱮ ᱵᱷᱟᱨᱚᱛ ᱨᱮᱭᱟᱜ ᱥᱚᱝᱵᱤᱫᱷᱟᱱ᱾ ᱵᱷᱟᱨᱚᱛ ᱨᱮᱭᱟᱜ ᱥᱚᱝᱵᱤᱫᱷᱟᱱ ᱨᱮ ᱟᱹᱰᱤᱜᱟᱱ ᱥᱤᱰᱩᱞ ᱢᱮᱱᱟᱜᱼᱟ, 12ᱴᱤ ᱥᱤᱰᱩᱞ ᱢᱮᱱᱟᱜᱼᱟ᱾ ᱚᱱᱟ ᱵᱷᱤᱛᱤᱨ ᱨᱮ ᱢᱤᱫᱴᱤᱡ ᱢᱮᱱᱟᱜᱼᱟ ᱯᱷᱤᱯᱛᱷ ᱥᱤᱰᱩᱞ᱾ ᱯᱷᱤᱯᱛᱷ ᱥᱤᱰᱩᱞ ᱫᱚ ᱟᱹᱫᱤᱵᱟᱹᱥᱤ ᱠᱚ ᱞᱟᱹᱜᱤᱫ, ᱡᱟᱦᱟᱸᱭ ᱱᱟᱠᱤ ᱥᱤᱰᱩᱞ ᱴᱨᱟᱭᱤᱵᱽᱥ ᱠᱟᱱᱟ ᱠᱚ, ᱩᱱᱠᱩᱣᱟᱜ ᱮᱰᱢᱤᱱᱤᱥᱴᱨᱮᱥᱚᱱ ᱟᱨ ᱠᱚᱱᱴᱨᱳᱞ ᱵᱟᱨᱮᱛᱮ ᱟᱹᱰᱤ ᱵᱤᱥᱛᱟᱨ ᱛᱮ ᱚᱞ ᱢᱮᱱᱟᱜᱼᱟ᱾ ᱛᱮᱦᱮᱧ ᱚᱱᱟ ᱵᱚᱱ ᱪᱮᱫᱚᱜᱚᱜᱼᱟ᱾ ᱢᱟᱲᱟᱝᱟᱜ ᱮᱯᱤᱥᱳᱰ ᱨᱮ ᱯᱟᱨᱴ ᱮ ᱨᱮ ᱪᱮᱫ ᱛᱟᱦᱮᱸ ᱠᱟᱱᱟ, ᱚᱱᱟ ᱵᱚᱱ ᱧᱮᱞ ᱠᱮᱜᱼᱟ᱾ ᱱᱤᱛᱚᱜ ᱫᱚᱵᱚᱱ ᱧᱮᱞᱟ ᱯᱟᱨᱴ ᱵᱤ ᱨᱮ ᱪᱮᱫ ᱢᱮᱱᱟᱜᱼᱟ᱾ ᱯᱟᱨᱴ ᱵᱤ ᱨᱮᱭᱟᱜ ᱥᱮᱠᱥᱚᱱ 4 ᱨᱮ ᱢᱮᱱᱟᱜᱼᱟ ᱴᱨᱟᱭᱤᱵᱥ ᱮᱰᱵᱷᱟᱭᱡᱟᱨᱤ ᱠᱟᱣᱩᱱᱥᱤᱞ᱾ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱫᱚ ᱪᱮᱫ ᱠᱟᱱᱟ ᱟᱨ ᱚᱠᱟ ᱚᱠᱟ ᱥᱴᱮᱴ ᱨᱮ ᱥᱮ ᱚᱠᱟ ᱚᱠᱟ ᱯᱚᱱᱚᱛ ᱨᱮ ᱦᱩᱭᱩᱜᱚᱜᱼᱟ, ᱛᱤᱱᱟᱹᱜ ᱴᱤ ᱢᱮᱢᱵᱟᱨᱥ ᱠᱚ ᱛᱟᱦᱮᱱᱟ ᱟᱨ ᱩᱱᱤᱭᱟᱜ ᱪᱮᱫ ᱪᱮᱫ ᱠᱟᱹᱢᱤ ᱠᱟᱱᱟ, ᱚᱱᱟ ᱫᱚ ᱯᱟᱨᱴ ᱵᱤ ᱨᱮᱭᱟᱜ ᱥᱮᱠᱥᱚᱱ 4 ᱨᱮ ᱚᱞ ᱢᱮᱱᱟᱜᱼᱟ᱾ ᱡᱮᱞᱮᱠᱟ, there shall be established in each state having scheduled areas. ᱡᱮᱛᱮ ᱥᱴᱮᱴ ᱨᱮᱜᱮ, ᱤᱪ ᱥᱴᱮᱴ ᱢᱟᱱᱮ ᱡᱮᱛᱮ ᱥᱴᱮᱴ ᱨᱮᱜᱮ ᱮᱥᱴᱟᱵᱞᱤᱥᱚᱜᱼᱟ, ᱢᱟᱱᱮ ᱵᱮᱱᱟᱜᱼᱟ tribes advisory council having schedule areas, ᱢᱟᱱᱮ ᱥᱤᱰᱩᱞ ᱮᱨᱤᱭᱟ ᱡᱟᱦᱟᱸ ᱡᱟᱦᱟᱸ ᱨᱮᱜᱮ ᱢᱮᱱᱟᱜᱼᱟ, ᱚᱸᱰᱮ ᱜᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱵᱮᱱᱟᱜᱼᱟ᱾ ᱥᱟᱶᱛᱮ, if the president so directs, ᱡᱩᱫᱤ ᱯᱨᱮᱥᱤᱰᱮᱱᱴ ᱱᱤᱨᱫᱮᱥᱮ ᱮᱢᱟᱭ ᱥᱮ ᱰᱟᱭᱨᱮᱠᱴᱥ ᱟᱭ, ᱤᱱᱟᱹ ᱠᱷᱟᱱ ᱫᱚ also in any state having scheduled tribes but not scheduled areas, ᱡᱟᱦᱟᱸ ᱨᱮ ᱥᱤᱰᱩᱞ ᱴᱨᱟᱭᱤᱵᱥ ᱢᱮᱱᱟᱜ ᱠᱚᱣᱟ, ᱮᱠᱮᱱ ᱥᱤᱰᱩᱞ ᱮᱨᱤᱭᱟ ᱫᱚ ᱵᱟᱹᱱᱩᱜ ᱟᱹᱱᱤᱡ, therein a tribes advisory council consisting of not more than 20, ᱚᱸᱰᱮ ᱦᱚᱸ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱦᱩᱭ ᱫᱟᱲᱮᱭᱟᱜᱼᱟ, ᱡᱟᱦᱟᱸ ᱨᱮᱱ ᱢᱮᱢᱵᱟᱨ ᱫᱚ ᱢᱮᱠᱥᱤᱢᱟᱢ ᱥᱮ ᱡᱟᱫᱟ ᱥᱮ ᱡᱟᱫᱟ 20 ᱥᱮ 20ᱴᱤ ᱜᱮᱠᱚ ᱦᱩᱭᱩᱜᱚᱜᱼᱟ᱾ ᱚᱯᱷ ᱦᱩᱢ, ᱚᱱᱟ ᱛᱟᱞᱟᱨᱮ as nearly as may be, three-fourths shall be the representatives of the scheduled tribes in the legislative assembly of the state. 15ᱴᱤ member ᱵᱷᱤᱛᱤᱨ ᱨᱮ ᱡᱟᱦᱟᱸ ᱛᱤᱱᱟᱹᱜ ᱥᱚᱢᱵᱷᱚᱵ ᱦᱩᱭ ᱫᱟᱲᱮᱭᱟᱜᱼᱟ, ᱛᱷᱨᱤ ᱯᱷᱳᱨᱛᱷ ᱫᱚ ᱚᱱᱟ ᱯᱚᱱᱚᱛ ᱨᱤᱱ ᱥᱤᱰᱩᱞ ᱴᱨᱟᱭᱤᱵᱥ MLA ᱜᱮᱠᱚ ᱦᱩᱭᱩᱜᱚᱜᱼᱟ᱾ ᱮᱱᱠᱷᱟᱱ ᱛᱷᱨᱤ ᱯᱷᱳᱨᱛᱷ ᱫᱚ ᱛᱤᱱᱟᱹᱜ, ᱚᱱᱟ ᱵᱚᱱ ᱧᱮᱞ ᱧᱚᱜᱟ ᱠᱟᱹᱴᱤᱡ᱾ 3/4 ᱤᱱᱴᱩ 20, 4 ᱯᱟᱸᱪᱮ 20 ᱤᱱᱴᱩ 15᱾ ᱢᱮᱱᱮᱫ ᱫᱚ ᱱᱚᱣᱟ ᱠᱟᱱᱟ, ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮ ᱚᱱᱟ ᱯᱚᱱᱚᱛ ᱨᱤᱱ ᱟᱹᱫᱤᱵᱟᱹᱥᱤ MLA ᱠᱚ ᱢᱮᱠᱥᱤᱢᱟᱢ 15ᱴᱤ ᱢᱮᱢᱵᱟᱨ ᱠᱚ ᱦᱩᱭ ᱫᱟᱲᱮᱭᱟᱜᱼᱟ᱾ ᱡᱮᱞᱮᱠᱟ ᱵᱚᱱ ᱧᱮᱞ ᱠᱮᱜᱼᱟ ᱡᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮᱫᱚ 20 ᱢᱮᱢᱵᱟᱨᱥ ᱠᱚ ᱦᱩᱭᱩᱜᱚᱜᱼᱟ, ᱟᱨ ᱛᱷᱨᱤ ᱯᱷᱳᱨᱛᱷ ᱫᱚ ᱞᱮᱡᱤᱥᱞᱮᱴᱤᱵᱷ ᱮᱥᱮᱢᱵᱞᱤ ᱨᱤᱱ ᱴᱨᱟᱭᱤᱵᱟᱞ ᱢᱮᱢᱵᱟᱨᱥ ᱜᱮᱠᱚ ᱦᱩᱭᱩᱜᱚᱜᱼᱟ᱾ ᱡᱟᱦᱟᱸ ᱞᱮᱠᱟ ᱱᱚᱰᱮ ᱵᱚᱱ ᱧᱮᱞ ᱠᱮᱫᱟ ᱡᱮ 15ᱴᱤ ᱫᱚ ᱥᱮ 15 ᱫᱚ MLA ᱠᱚ ᱦᱩᱭᱩᱜᱚᱜᱼᱟ, ᱟᱨ ᱵᱟᱹᱠᱤ ᱯᱞᱟᱥ ᱯᱟᱸᱪᱴᱤ ᱫᱚ ᱟᱫᱟᱨ ᱫᱮᱱ MLA, ᱢᱟᱱᱮ ᱥᱤᱰᱩᱞ ᱴᱨᱟᱭᱤᱵᱥ ᱵᱷᱤᱛᱤᱨ ᱠᱷᱚᱱᱟᱜ ᱜᱮ ᱡᱟᱦᱟᱸ MLA ᱵᱟᱝ ᱠᱟᱱᱟ ᱠᱚ, ᱩᱱᱠᱩ ᱠᱚ ᱦᱩᱭᱩᱜᱚᱜᱼᱟ᱾ ᱟᱨ ᱥᱟᱶᱛᱮ ᱱᱚᱣᱟ ᱦᱚᱸᱵᱚᱱ ᱧᱮᱞ ᱠᱮᱜᱼᱟ ᱢᱟᱲᱟᱝᱟᱜ ᱮᱯᱤᱥᱳᱰ ᱨᱮ, ᱵᱷᱟᱨᱚᱛ ᱨᱮ 10ᱴᱤ ᱯᱚᱱᱚᱛ ᱥᱮ 10ᱴᱤ ᱥᱴᱮᱴ ᱨᱮ ᱥᱤᱰᱩᱞ ᱮᱨᱤᱭᱟ ᱢᱮᱱᱟᱜᱼᱟ᱾ ᱢᱮᱱᱠᱷᱟᱱ ᱡᱩᱫᱤ ᱨᱟᱥᱴᱨᱚᱯᱚᱛᱤ ᱰᱟᱭᱨᱮᱠᱴ ᱥᱟᱭ ᱥᱮ ᱨᱟᱥᱴᱨᱚᱯᱚᱛᱤ ᱡᱩᱫᱤ ᱱᱤᱨᱫᱮᱥ ᱮ ᱮᱢᱟ, ᱚᱱᱟ ᱯᱚᱱᱚᱛ ᱨᱮ, ᱡᱟᱦᱟᱸ ᱯᱚᱱᱚᱛ ᱨᱮ ᱥᱤᱰᱩᱞ ᱮᱨᱤᱭᱟ ᱫᱚ ᱵᱟᱹᱱᱩᱜ ᱟᱹᱱᱤᱡ, ᱢᱮᱱᱠᱷᱟᱱ ᱥᱤᱰᱩᱞ ᱴᱨᱟᱭᱤᱵᱥ ᱢᱮᱱᱟᱜ ᱠᱚᱣᱟ, ᱚᱱᱟ ᱯᱚᱱᱚᱛ ᱨᱮᱦᱚᱸ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮᱭᱟᱜ ᱜᱚᱴᱷᱚᱱ ᱦᱩᱭᱩᱜᱚᱜᱼᱟ᱾ ᱡᱮᱞᱮᱠᱟ ᱛᱟᱢᱤᱞᱱᱟᱰᱩ, ᱩᱛᱛᱚᱨᱟᱠᱷᱚᱸᱰ ᱟᱨ ᱳᱭᱮᱥᱴ ᱵᱮᱝᱜᱚᱞ᱾ ᱱᱚᱣᱟ ᱯᱚᱱᱚᱛ ᱨᱮᱫᱚ ᱥᱤᱰᱩᱞ ᱮᱨᱤᱭᱟ ᱫᱚ ᱵᱟᱹᱱᱩᱜ ᱟᱹᱱᱤᱡ, ᱢᱮᱱᱠᱷᱟᱱ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱢᱮᱱᱟᱜᱼᱟ᱾ ᱟᱨ ᱪᱮᱫ ᱞᱟᱹᱭᱟ? Provided that if the number of representatives of the scheduled tribes in the legislative assembly of the state is less than the members of the seats in the tribes advisory council to be filled by such representatives, the remaining seats shall be filled by other members of those tribes. ᱢᱟᱱᱮ ᱱᱚᱣᱟᱭ ᱢᱮᱱᱮᱜᱼᱟ, ᱡᱮᱞᱮᱠᱟ ᱧᱮᱞ ᱠᱮᱜᱼᱟ ᱵᱚᱱ ᱡᱮ 15ᱴᱤ MLA ᱦᱚᱣᱟ ᱫᱚᱨᱠᱟᱨᱚᱜ ᱠᱟᱱᱟ᱾ ᱡᱩᱫᱤ ᱡᱟᱦᱟᱸ ᱯᱚᱱᱚᱛ ᱨᱮ ᱟᱹᱫᱤᱵᱟᱹᱥᱤ MLA ᱠᱚ 15ᱴᱤ ᱵᱟᱠᱚ ᱦᱩᱭᱩᱜᱼᱟ, ᱥᱟᱯᱳᱡᱽ ᱚᱸᱰᱮ 12ᱴᱤ ᱜᱮ ᱢᱮᱱᱟᱜ ᱠᱚᱣᱟ, ᱮᱱᱠᱷᱟᱱ ᱱᱤᱭᱚᱢ ᱞᱮᱠᱟᱛᱮ ᱢᱟ 15ᱴᱤ ᱦᱚᱣᱟ ᱫᱚᱨᱠᱟᱨᱚᱜ ᱠᱟᱱᱟ᱾ ᱮᱱᱠᱷᱟᱱ ᱵᱟᱹᱠᱤ ᱯᱮᱭᱟ ᱫᱚ ᱚᱠᱚᱭ ᱠᱚᱠᱚ ᱦᱩᱭᱩᱜᱚᱜᱼᱟ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮᱱ ᱢᱮᱢᱵᱟᱨ? ᱵᱟᱹᱠᱤ ᱢᱮᱢᱵᱟᱨ ᱫᱚ ᱮᱴᱟᱜ MLA ᱡᱟᱦᱟᱸᱭ ᱥᱤᱰᱩᱞ ᱴᱨᱟᱭᱤᱵᱥ ᱵᱟᱝ ᱠᱟᱱᱟᱭ, ᱩᱱᱠᱩ ᱫᱚ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮᱱ ᱢᱮᱢᱵᱟᱨ ᱫᱚ ᱵᱟᱠᱚ ᱦᱩᱭ ᱫᱟᱲᱮᱭᱟᱜᱼᱟ᱾ ᱢᱮᱱᱠᱷᱟᱱ ᱥᱤᱰᱩᱞ ᱴᱨᱟᱭᱤᱵᱥ ᱠᱷᱚᱱᱟᱜ ᱠᱚ ᱦᱩᱭᱩᱜᱚᱜᱼᱟ ᱡᱟᱦᱟᱸᱭ ᱫᱚ MLA ᱵᱟᱝ ᱠᱟᱱᱟ ᱠᱚ᱾ ᱢᱟᱱᱮ 12 ᱟᱨ ᱯᱞᱟᱥ 8, ᱢᱟᱱᱮ ᱢᱮᱠᱥᱤᱢᱟᱢ ᱡᱩᱫᱤ ᱚᱱᱟ ᱯᱚᱱᱚᱛ ᱨᱮᱱ 12ᱴᱤ ᱜᱮ ᱥᱤᱰᱩᱞ ᱴᱨᱟᱭᱤᱵᱥ MLA ᱢᱮᱱᱟᱜ ᱠᱚᱣᱟ, ᱮᱱᱠᱷᱟᱱ 12ᱴᱤ ᱜᱮ 12ᱴᱤ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮᱱ ᱢᱮᱢᱵᱟᱨ ᱠᱚ ᱦᱩᱭᱩᱜᱚᱜᱼᱟ᱾ ᱟᱨ ᱟᱴᱴᱤ ᱢᱮᱢᱵᱟᱨ ᱫᱚ ᱚᱱᱟ ᱯᱚᱱᱚᱛ ᱨᱮᱱ ᱜᱮ ᱡᱟᱦᱟᱸ ᱥᱤᱰᱩᱞ ᱴᱨᱟᱭᱤᱵᱥ ᱠᱟᱱᱟ ᱠᱚ, ᱩᱱᱠᱩ ᱜᱮ ᱚᱱᱟ ᱨᱮᱱ ᱢᱮᱢᱵᱟᱨ ᱫᱚᱠᱚ ᱦᱩᱭ ᱫᱟᱲᱮᱭᱟᱜᱼᱟ᱾ ᱥᱮᱠᱥᱚᱱ 4 ᱨᱮᱭᱟᱜ ᱥᱟᱵ ᱠᱞᱟᱩᱡᱽ 2 ᱨᱮ ᱪᱮᱫ ᱮ ᱞᱟᱹᱭᱮᱜᱼᱟ? ᱱᱚᱰᱮ ᱱᱚᱣᱟᱭ ᱞᱟᱹᱭ ᱦᱚᱪᱚᱭᱮᱜᱼᱟ ᱡᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮᱱᱟᱜ ᱠᱟᱹᱢᱤ ᱫᱚ ᱪᱮᱫ ᱠᱟᱱᱟ? It shall be the duty of the Tribes Advisory Council. Tribes advisory ᱠᱟᱣᱩᱱᱥᱤᱞᱟᱜ ᱱᱚᱣᱟ ᱫᱟᱹᱭᱠᱟᱹ ᱠᱟᱱᱟ, to advise on such matters pertaining to the welfare and advancement to the scheduled tribes in the state. as may be referred to them by the Governor. ᱢᱟᱱᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱫᱚ ᱜᱚᱵᱷᱚᱨᱱᱚᱨ ᱮ ᱮᱰᱵᱷᱟᱭᱤᱥ ᱟᱭᱟ ᱥᱮ ᱜᱚᱵᱷᱚᱨᱱᱚᱨ ᱥᱟᱡᱮᱥᱚᱱ ᱮ ᱮᱢᱟᱭᱟ ᱚᱠᱟ ᱢᱮᱴᱟᱨ ᱨᱮ? ᱣᱮᱞᱯᱷᱮᱭᱟᱨ ᱮᱱᱰ ᱮᱰᱵᱷᱟᱱᱥᱢᱮᱱᱴ, ᱩᱱᱠᱩᱣᱟᱜ ᱵᱤᱠᱟᱥ ᱞᱟᱹᱜᱤᱫ ᱥᱮ ᱩᱱᱠᱩᱣᱟᱜ ᱣᱮᱞᱯᱷᱮᱭᱟᱨ ᱞᱟᱹᱜᱤᱫ ᱥᱮ ᱩᱱᱠᱩᱣᱟᱜ ᱠᱟᱞᱭᱟᱱ ᱞᱟᱹᱜᱤᱫ᱾ ᱚᱠᱚᱭ ᱠᱚᱣᱟᱜ? ᱥᱤᱰᱩᱞ ᱴᱨᱟᱭᱤᱵᱥ ᱯᱚᱱᱚᱛ ᱵᱷᱤᱛᱤᱨ ᱨᱮ᱾ ᱢᱟᱱᱮ ᱱᱚᱣᱟ ᱢᱮᱱ ᱜᱟᱱᱚᱜᱼᱟ, ᱴᱨᱟᱭᱤᱵᱥ ᱮᱰᱵᱷᱟᱭᱡᱟᱨᱤ ᱠᱟᱣᱩᱱᱥᱤᱞᱟᱜ ᱫᱚ ᱱᱚᱣᱟ ᱫᱟᱹᱭᱠᱟᱹ ᱠᱟᱱᱟ, ᱜᱚᱵᱷᱚᱨᱱᱚᱨ ᱮᱰᱵᱷᱟᱭᱤᱥ ᱟᱭᱟᱭ ᱥᱮ ᱜᱚᱵᱷᱚᱨᱱᱚᱨ ᱢᱚᱱᱛᱨᱚᱱᱟᱭ ᱮᱢᱟᱭᱟᱭ, ᱚᱱᱟ ᱥᱴᱮᱴ ᱨᱤᱱ ᱥᱤᱰᱩᱞ ᱴᱨᱟᱭᱤᱵᱥ ᱠᱚᱣᱟᱜ ᱠᱟᱞᱭᱟᱱ ᱞᱟᱹᱜᱤᱫ ᱥᱮ ᱣᱮᱞᱯᱷᱮᱭᱟᱨ ᱞᱟᱹᱜᱤᱫ ᱥᱮ ᱮᱰᱵᱷᱟᱱᱥᱢᱮᱱᱴ ᱞᱟᱹᱜᱤᱫ᱾ ᱟᱨ ᱚᱱᱠᱟᱱ ᱢᱮᱴᱟᱨ ᱡᱟᱦᱟᱸ ᱫᱚ ᱜᱚᱵᱷᱚᱨᱱᱚᱨ ᱩᱱᱠᱩᱭ ᱫᱟᱹᱭᱠᱟᱹᱭ ᱮᱢᱟ ᱠᱚᱣᱟ, refer to them by the Governor, ᱚᱱᱠᱟᱱ ᱠᱟᱹᱢᱤ ᱠᱚ ᱥᱮ ᱮᱰᱵᱷᱟᱭᱤᱥ ᱞᱟᱹᱜᱤᱫ ᱜᱚᱵᱷᱚᱨᱱᱚᱨ ᱮ ᱪᱟᱦᱟᱜ ᱟᱭ᱾ ᱱᱤᱛᱚᱜ ᱫᱚᱵᱚᱱ ᱧᱮᱞᱟ ᱥᱮᱠᱥᱚᱱ 4 ᱨᱮᱭᱟᱜ ᱥᱟᱵ section 3᱾ The Governor may make rules prescribing or regulating as the case may be. Governor ᱱᱤᱭᱚᱢᱮ ᱵᱮᱱᱟᱣ ᱫᱟᱲᱮᱭᱟᱜᱼᱟᱭ ᱥᱮ ᱨᱩᱞᱥ ᱮ ᱵᱮᱱᱟᱣ ᱫᱟᱲᱮᱭᱟᱜᱼᱟᱭ᱾ ᱪᱮᱫ ᱪᱮᱫ ᱠᱚ ᱞᱟᱹᱜᱤᱫ? A, the number of members of the council, council ᱨᱮᱱ ᱛᱤᱱᱟᱹᱜ ᱢᱮᱢᱵᱟᱨᱥ ᱠᱚ ᱦᱩᱭᱩᱜᱚᱜᱼᱟ᱾ The mode of their appointment, ᱟᱨ ᱩᱱᱠᱩᱣᱟᱜ ᱮᱯᱚᱭᱮᱱᱴᱢᱮᱱᱴ ᱪᱮᱫ ᱞᱮᱠᱟᱛᱮ ᱦᱩᱭᱩᱜᱚᱜᱼᱟ᱾ The appointment of the chairman of the council, ᱟᱨ ᱚᱱᱟ ᱨᱤᱱᱤᱡ ᱪᱮᱭᱟᱨᱢᱮᱱ ᱦᱟᱜ appointment, and of the officials and servants thereof. Tribes advisory council ᱨᱤᱱ ᱚᱯᱷᱤᱥᱟᱨᱥ ᱠᱚ ᱪᱮ ᱥᱟᱨᱵᱷᱮᱱᱴ ᱠᱚ ᱠᱚᱣᱟᱜ ᱮᱯᱚᱭᱮᱱᱴᱢᱮᱱᱴ ᱤᱫᱤ ᱠᱟᱛᱮ ᱜᱚᱵᱷᱚᱨᱱᱚᱨ ᱱᱤᱭᱚᱢᱮ ᱵᱮᱱᱟᱣ ᱫᱟᱲᱮᱭᱟᱜᱼᱟ᱾ B, the conduct of its meeting and its procedure in general. R tribes advisory council ᱨᱮᱭᱟᱜ ᱢᱤᱴᱤᱝ ᱚᱠᱟ ᱞᱮᱠᱟ ᱦᱩᱭᱩᱜᱚᱜᱼᱟ ᱟᱨ ᱚᱠᱟ ᱞᱮᱠᱟ ᱠᱟᱛᱮ ᱚᱱᱟ ᱫᱚ ᱪᱟᱞᱟᱜᱼᱟ, ᱚᱱᱟ ᱤᱫᱤ ᱠᱟᱛᱮ ᱜᱚᱵᱷᱚᱨᱱᱚᱨ ᱱᱤᱭᱚᱢᱮ ᱵᱮᱱᱟᱣᱟ᱾ ᱟᱨ ᱚᱞ ᱟᱫᱟᱨ ᱤᱱᱥᱤᱰᱮᱱᱴᱟᱞ ᱢᱮᱴᱟᱨᱥ, ᱟᱨ ᱚᱱᱟ ᱵᱟᱫ ᱠᱟᱛᱮ ᱡᱟᱦᱟᱸ ᱜᱮ ᱤᱢᱯᱚᱨᱴᱮᱱᱴ ᱥᱮ ᱟᱹᱛᱤ ᱢᱚᱦᱚᱛᱛᱚᱯᱩᱨᱱᱚ ᱚᱱᱠᱟᱱᱟᱜ ᱡᱩᱫᱤ ᱡᱟᱦᱟᱸ ᱠᱟᱛᱷᱟ ᱠᱚ ᱦᱩᱭᱩᱜᱚᱜᱼᱟ, ᱚᱱᱟ ᱞᱟᱹᱜᱤᱫ ᱜᱚᱵᱷᱚᱨᱱᱚᱨ ᱨᱩᱞᱥ ᱥᱮ ᱱᱤᱭᱚᱢᱮ ᱵᱮᱱᱟᱣ ᱫᱟᱲᱮᱭᱟᱜᱼᱟ᱾ ᱱᱤᱛᱚᱜ ᱫᱚᱵᱚᱱ ᱧᱮᱞᱟ ᱥᱮᱠᱥᱚᱱ 5 ᱨᱮ ᱪᱮᱫ ᱮ ᱞᱟᱹᱭᱮᱜᱼᱟ᱾ Law applicable to scheduled areas. Law applicable ᱢᱟᱱᱮ ᱠᱟᱹᱱᱩᱱ ᱞᱟᱹᱜᱩᱜᱼᱟ ᱥᱤᱰᱩᱞ ᱮᱨᱤᱭᱟᱡᱽ ᱨᱮ᱾ Notwithstanding anything in this Constitution. ᱱᱚᱣᱟ ᱢᱟᱱᱮ ᱫᱚ ᱦᱩᱭᱱᱟ, इस संविधान में किसी बात के होते हुए भी, ᱢᱟᱱᱮ ᱱᱚᱣᱟ ᱥᱚᱝᱵᱤᱫᱷᱟᱱ ᱨᱮ ᱡᱟᱦᱟᱱᱟᱜ ᱜᱮ ᱠᱟᱛᱷᱟ ᱛᱟᱦᱮᱱ ᱛᱩᱞᱩᱡ, the governor may by public notification direct that any particular act of parliament or of the legislature of the state should not apply to scheduled areas or any part thereof in the state, subject to such exception and modification as he may specify in the notification, and may direction given under this sub-paragraph may be given so as to have retrospective effect. ᱢᱟᱱᱮ ᱜᱚᱵᱷᱚᱨᱱᱚᱨ ᱡᱩᱫᱤ ᱪᱟᱦᱟᱣᱟᱭ, Governor may by public notification direct. Governor ᱡᱩᱫᱤ ᱯᱟᱵᱽᱞᱤᱠ ᱱᱳᱴᱤᱯᱷᱤᱠᱮᱥᱚᱱ, ᱯᱟᱵᱽᱞᱤᱠ ᱱᱳᱴᱤᱯᱷᱤᱠᱮᱥᱚᱱ ᱫᱚ ᱪᱮᱫ ᱠᱚ ᱢᱮᱛᱟᱜᱟᱜᱼᱟ? ᱯᱟᱵᱽᱞᱤᱠ ᱱᱳᱴᱤᱯᱷᱤᱠᱮᱥᱚᱱ ᱫᱚ ᱦᱩᱭᱩᱜ ᱠᱟᱱᱟ ᱚᱯᱷᱤᱥᱤᱭᱟᱞ ᱜᱮᱡᱮᱴ, ᱪᱟᱦᱮ ᱯᱚᱱᱚᱛ ᱥᱚᱨᱠᱟᱨᱟᱜ ᱦᱩᱭᱩᱜ, ᱪᱟᱦᱮ ᱠᱮᱱᱫᱨᱚ ᱥᱚᱨᱠᱟᱨᱟᱜ ᱦᱩᱭᱩᱜ, ᱚᱱᱟᱨᱮ ᱡᱩᱫᱤ ᱱᱤᱨᱫᱮᱥᱮ ᱮᱢᱟᱭ ᱜᱚᱵᱷᱚᱨᱱᱚᱨ, ᱤᱱᱟᱹᱠᱷᱟᱱ ᱫᱚ ᱯᱟᱨᱞᱟᱢᱮᱱᱴ ᱨᱮᱭᱟᱜ ᱡᱟᱦᱟᱸ ᱜᱮ ᱠᱟᱹᱱᱩᱱ ᱥᱮ ᱡᱟᱦᱟᱸ ᱯᱚᱱᱚᱛ ᱨᱮᱜᱮ ᱞᱮᱡᱤᱥᱞᱮᱴᱤᱵᱷ ᱮᱥᱮᱢᱵᱞᱤ ᱨᱮᱭᱟᱜ ᱡᱟᱦᱟᱸ ᱜᱮ ᱠᱟᱹᱱᱩᱱ ᱥᱤᱰᱩᱞ ᱮᱨᱤᱭᱟ ᱨᱮ ᱵᱟᱭ ᱞᱟᱹᱜᱩᱜᱼᱟ, ᱥᱮ ᱡᱟᱦᱟᱸ ᱮᱨᱤᱭᱟ ᱨᱮᱜᱮ, ᱮᱱᱤ ᱯᱟᱨᱴ ᱫᱮᱭᱟᱨᱚᱯᱷ, ᱡᱟᱦᱟᱸ ᱮᱨᱤᱭᱟ ᱨᱮᱜᱮ ᱤᱱ ᱫᱟ ᱥᱴᱮᱴ, ᱯᱚᱱᱚᱛ ᱨᱮ ᱡᱟᱦᱟᱸ ᱮᱨᱤᱭᱟ ᱨᱮᱜᱮ, subject to such exceptions and modification as he may specify in the notification. Subject to such and modification, ᱢᱟᱱᱮ ᱡᱟᱦᱟᱸ ᱜᱮ ᱢᱤᱫᱴᱤᱡ ᱠᱟᱹᱱᱩᱱ ᱧᱮᱞᱟᱭ ᱡᱮ ᱱᱚᱣᱟ ᱫᱚ ᱱᱚᱣᱟ ᱮᱨᱤᱭᱟ ᱨᱮ ᱵᱟᱝ ᱞᱟᱹᱜᱩ ᱩᱪᱤᱛ, ᱤᱱᱟᱹᱠᱷᱟᱱ ᱫᱚ ᱚᱸᱰᱮ ᱠᱤᱪᱷᱩ ᱢᱚᱰᱤᱯᱷᱤᱠᱮᱥᱚᱱ, ᱢᱟᱱᱮ ᱠᱤᱪᱷᱩ ᱥᱩᱫᱷᱟᱹᱨ ᱠᱟᱛᱮ ᱟᱡ ᱰᱟᱭᱨᱮᱠᱥᱚᱱ ᱮᱢ ᱫᱟᱲᱮᱭᱟᱜᱼᱟᱭ, ᱡᱮ ᱱᱳᱴᱤᱯᱷᱟᱭ ᱫᱟᱲᱮᱭᱟᱜᱼᱟᱭ ᱡᱮ ᱱᱚᱜᱼᱚ ᱱᱚᱣᱟ ᱯᱚᱭᱮᱱᱴ ᱠᱚ ᱥᱮ ᱱᱚᱜᱼᱚ ᱱᱚᱣᱟ ᱥᱮᱠᱥᱚᱱ ᱠᱚᱫᱚ ᱥᱤᱰᱩᱞ ᱮᱨᱤᱭᱟ ᱨᱮᱫᱚ ᱵᱟᱭ ᱞᱟᱹᱜᱩᱜᱼᱟ᱾ And may direction gives under this sub paragraph may be given so as to have retrospective effect. ᱟᱨ ᱚᱱᱟ ᱫᱚ ᱛᱤᱥ ᱠᱷᱚᱱᱟᱜ ᱞᱟᱹᱜᱩᱜᱼᱟ, ᱛᱤᱥ ᱠᱷᱚᱱᱟᱜ ᱤᱯᱷᱮᱠᱴᱚᱜᱼᱟ? ᱡᱟᱦᱟᱸ ᱛᱤᱥ ᱚᱱᱟ ᱱᱳᱴᱤᱯᱷᱤᱠᱮᱥᱚᱱ ᱨᱮ ᱢᱮᱱ ᱦᱚᱪᱚᱭᱟᱭ᱾ ᱡᱮᱞᱮᱠᱟ ᱛᱮᱦᱮᱧ ᱱᱳᱴᱤᱯᱷᱤᱠᱮᱥᱚᱱ ᱮ ᱡᱟᱹᱨᱤᱭᱮᱜᱼᱟᱭ, ᱟᱨ ᱚᱱᱟ ᱱᱳᱴᱤᱯᱷᱤᱠᱮᱥᱚᱱ ᱡᱩᱫᱤ ᱢᱮᱱᱟ ᱵᱟᱝ 1 ᱥᱟᱞ ᱢᱟᱲᱟᱝ ᱠᱷᱚᱱᱟᱜ ᱱᱚᱣᱟ ᱫᱚ ᱵᱟᱭ ᱞᱟᱹᱜᱩᱜᱼᱟ, ᱤᱱᱟᱹᱠᱷᱟᱱ ᱤᱱᱟᱹ ᱦᱤᱞᱳᱜ ᱠᱷᱚᱱᱟᱜ ᱜᱮ ᱵᱟᱭ ᱞᱟᱹᱜᱩᱜᱼᱟ᱾ ᱚᱱᱟ ᱜᱮ ᱦᱩᱭᱱᱟ ᱨᱤᱴᱨᱳᱥᱯᱮᱠᱴᱤᱵᱷ ᱤᱯᱷᱮᱠᱴ᱾ ᱱᱤᱛᱚᱜ ᱫᱚᱵᱚᱱ ᱧᱮᱞᱟ ᱥᱮᱠᱥᱚᱱ 5 ᱨᱮᱭᱟᱜ ᱥᱟᱵ ᱯᱟᱨᱟ 2 ᱨᱮ ᱪᱮᱫ ᱚᱞ ᱢᱮᱱᱟᱜᱼᱟ᱾ The Governor may make regulations. Governor ᱨᱮᱜᱩᱞᱮᱥᱚᱱ ᱮ ᱵᱮᱱᱟᱣ ᱫᱟᱲᱮᱭᱟᱜᱼᱟ ᱥᱮ ᱱᱤᱭᱚᱢ ᱠᱟᱹᱱᱩᱱ ᱮ ᱵᱮᱱᱟᱣ ᱫᱟᱲᱮᱭᱟᱜᱼᱟ for the peace and good government, ᱥᱟᱱᱛᱤ ᱞᱟᱹᱜᱤᱫ ᱥᱮ ᱵᱮᱥ ᱥᱟᱥᱚᱱ ᱪᱟᱞᱟᱣ ᱞᱟᱹᱜᱤᱫ᱾ ᱚᱠᱟᱨᱮ? Of any area in a state, state ᱨᱮᱭᱟᱜ ᱚᱱᱟ ᱮᱨᱤᱭᱟ ᱨᱮ ᱡᱟᱦᱟᱸ ᱫᱚ which is for the time being a schedule areas, schedule area ᱠᱟᱱᱟ᱾ ᱢᱟᱱᱮ ᱜᱚᱵᱷᱚᱨᱱᱚᱨ ᱯᱚᱱᱚᱛ ᱨᱮᱭᱟᱜ ᱥᱤᱰᱩᱞ ᱮᱨᱤᱭᱟ ᱞᱟᱹᱜᱤᱫ ᱵᱮᱥᱛᱮ ᱥᱟᱥᱚᱱ ᱪᱟᱞᱟᱣ ᱞᱟᱹᱜᱤᱫ ᱱᱤᱭᱚᱢ ᱮ ᱵᱮᱱᱟᱣ ᱫᱟᱲᱮᱭᱟᱜᱼᱟ᱾ In particular and without prejudice to the generality of the foregoing power, such regulations may. ᱟᱨ ᱞᱟᱹᱭᱮᱜᱼᱟ ᱡᱮ ᱚᱠᱟ ᱚᱠᱟ ᱪᱷᱮᱛᱨᱚ ᱨᱮ ᱥᱮ ᱪᱮᱫ ᱪᱮᱫ ᱠᱚ ᱤᱫᱤ ᱠᱟᱛᱮ ᱠᱟᱹᱱᱩᱱᱮ ᱵᱮᱱᱟᱣ ᱫᱟᱲᱮᱭᱟᱜᱼᱟ᱾ A, prohibit or restrict the transfer of land by or among members of the scheduled tribes in such area. In such area ᱢᱟᱱᱮ ᱥᱤᱰᱩᱞ ᱮᱨᱤᱭᱟ ᱨᱮ ᱟᱹᱫᱤᱵᱟᱹᱥᱤ ᱠᱚ ᱫᱣᱟᱨᱟ ᱥᱮ ᱟᱹᱫᱤᱵᱟᱹᱥᱤ ᱠᱚ ᱛᱟᱞᱟᱨᱮ ᱦᱟᱥᱟ ᱨᱮᱭᱟᱜ ᱴᱨᱟᱱᱥᱯᱷᱟᱨ ᱥᱮ ᱞᱮᱱᱫᱮᱱ ᱮ ᱨᱮᱥᱴᱨᱤᱠᱴ ᱫᱟᱲᱮᱭᱟᱜᱼᱟ ᱥᱮ ᱵᱚᱱᱫᱚ ᱫᱟᱲᱮᱭᱟᱜᱼᱟᱭ᱾ B, regulate the allotment of land to member of the scheduled tribes in such area. R schedule area ᱨᱮ ᱡᱟᱦᱟᱸ ᱛᱤᱱᱟᱹᱜ ᱜᱮ ᱜᱚᱨᱢᱮᱱᱴ ᱦᱟᱥᱟ ᱢᱮᱱᱟᱜ, ᱚᱱᱟ ᱦᱟᱥᱟ ᱠᱚ ᱟᱹᱫᱤᱵᱟᱹᱥᱤ ᱠᱚ ᱛᱟᱞᱟᱨᱮ ᱵᱚᱱᱫᱳᱵᱚᱥᱛᱤᱜ ᱢᱟ ᱥᱮ ᱟᱹᱫᱤᱵᱟᱹᱥᱤ ᱠᱚ ᱚᱱᱟ ᱦᱟᱥᱟ ᱠᱚ ᱧᱟᱢ ᱢᱟ, ᱚᱱᱟ ᱞᱟᱹᱜᱤᱫ ᱜᱚᱵᱷᱚᱨᱱᱚᱨ ᱱᱤᱭᱚᱢᱮ ᱵᱮᱱᱟᱣ ᱫᱟᱲᱮᱭᱟᱜᱼᱟ᱾ C, regulate the carrying on of business as money lender by persons who lend money to members of the scheduled tribes and in such areas. ᱢᱟᱱᱮ ᱥᱟᱶᱛᱮ ᱟᱹᱰᱤᱜᱟᱱ ᱡᱟᱭᱜᱟ ᱨᱮ ᱱᱚᱝᱠᱟ ᱦᱩᱭᱩᱜᱼᱟ ᱡᱮ ᱥᱩᱫᱽᱠᱷᱳᱨᱤ, ᱡᱟᱦᱟᱸᱭ ᱠᱚ ᱢᱮᱛᱟ ᱠᱚᱣᱟ ᱢᱟᱱᱤ ᱞᱮᱱᱰᱟᱨᱥ, ᱟᱹᱫᱤᱵᱟᱹᱥᱤ ᱠᱚᱠᱚ ᱥᱳᱥᱚᱱ ᱠᱚᱣᱟ ᱟᱹᱰᱤ ᱦᱟᱭ ᱨᱮᱴ ᱛᱮ ᱴᱟᱠᱟ ᱩᱫᱷᱟᱹᱨ ᱠᱚ ᱮᱢᱟ ᱠᱚᱣᱟ᱾ ᱚᱱᱠᱟ ᱡᱩᱫᱤ ᱦᱩᱭᱩᱜ ᱠᱟᱱᱟ, ᱮᱱᱠᱷᱟᱱ ᱜᱚᱵᱷᱚᱨᱱᱚᱨᱟᱜ ᱱᱚᱣᱟ ᱚᱫᱷᱤᱠᱟᱨ ᱛᱟᱭ ᱢᱮᱱᱟᱜᱼᱟ ᱥᱤᱰᱩᱞ ᱮᱨᱤᱭᱟ ᱨᱮ ᱢᱟᱱᱤ ᱞᱮᱱᱰᱤᱝ ᱥᱮ ᱴᱟᱠᱟ ᱫᱷᱟᱨ ᱩᱫᱷᱟᱹᱨ ᱦᱚᱸᱭ ᱵᱚᱱᱫᱚ ᱦᱚᱪᱚ ᱫᱟᱲᱮᱭᱟᱜᱼᱟ᱾ ᱱᱤᱛᱚᱜ ᱫᱚᱵᱚᱱ ᱧᱮᱞᱟ ᱥᱮᱠᱥᱚᱱ 5 ᱨᱮᱭᱟᱜ ᱥᱟᱵ ᱯᱟᱨᱟᱜᱨᱟᱯᱷ 3᱾ ᱪᱮᱫ ᱮ ᱞᱟᱹᱭᱟ? In making such regulations as is referred to in sub paragraph 2, sub paragraph 2 ᱨᱮ ᱡᱟᱦᱟᱸ ᱚᱞ ᱟᱠᱟᱱᱟ, ᱚᱱᱟ ᱠᱮ ᱛᱟᱦᱟᱛ ᱥᱮ ᱚᱱᱟ ᱟᱱᱰᱟᱨ ᱨᱮ ᱠᱟᱹᱱᱩᱱ ᱵᱮᱱᱟᱣ ᱥᱮ ᱡᱟᱦᱟᱱᱟᱜ ᱜᱮ ᱱᱤᱭᱚᱢ ᱵᱮᱱᱟᱣ ᱠᱷᱟᱱ, the Governor may repeal or amend any act of Parliament or of legislature of the state. Governor parliament ᱨᱮ ᱡᱟᱦᱟᱸ ᱠᱟᱹᱱᱩᱱ ᱥᱮ ᱡᱟᱦᱟᱸ ᱯᱚᱱᱚᱛ ᱨᱮᱭᱟᱜ ᱜᱮ ᱞᱮᱡᱤᱥᱞᱮᱪᱟᱨ ᱥᱮ ᱞᱮᱡᱤᱥᱞᱮᱴᱤᱵᱷ ᱮᱥᱮᱢᱵᱞᱤ ᱨᱮ ᱡᱟᱦᱟᱸ ᱠᱟᱹᱱᱩᱱ, ᱚᱱᱟᱭ ᱪᱟᱵᱟ ᱫᱟᱲᱮᱭᱟᱜᱼᱟ ᱥᱮ ᱥᱚᱝᱥᱳᱫᱷᱚᱱ ᱫᱟᱲᱮᱭᱟᱜᱼᱟᱭ᱾ Or any existing law. ᱱᱚᱰᱮ ᱠᱟᱛᱷᱟ ᱨᱟᱠᱟᱵ ᱠᱟᱱᱟ, ᱠᱟᱹᱴᱤᱡ ᱵᱚᱱ ᱪᱮᱫ ᱧᱚᱜᱟ, ᱮᱠᱡᱤᱥᱴᱤᱝ ᱞᱚ ᱫᱚ ᱪᱮᱫ ᱠᱟᱱᱟ? ᱮᱠᱡᱤᱥᱴᱤᱝ ᱞᱚ ᱫᱚ ᱚᱱᱟ ᱠᱚ ᱢᱮᱛᱟᱜᱟᱜᱼᱟ, ᱡᱟᱦᱟᱸ 26 ᱡᱟᱱᱩᱣᱟᱨᱤ 1950, ᱡᱟᱦᱟᱸ ᱛᱤᱥ ᱵᱷᱟᱨᱚᱛ ᱨᱮᱭᱟᱜ ᱥᱚᱝᱵᱤᱫᱷᱟᱱ ᱞᱟᱹᱜᱩᱭᱮᱱᱟ, ᱚᱱᱟ ᱢᱟᱲᱟᱝ ᱛᱮ ᱡᱟᱦᱟᱸ ᱜᱮ ᱱᱚᱰᱮ ᱠᱟᱹᱱᱩᱱ ᱛᱟᱦᱮᱸ ᱠᱟᱱᱟ, ᱭᱟ ᱱᱚᱣᱟ ᱢᱮᱱ ᱜᱟᱱᱚᱜᱼᱟ, ᱵᱨᱤᱴᱤᱥ ᱟᱢᱚᱞ ᱨᱮ ᱡᱟᱦᱟᱸ ᱜᱮ ᱠᱟᱹᱱᱩᱱ ᱱᱤᱛᱚᱜ ᱢᱮᱱᱟᱜᱼᱟ, ᱚᱱᱟ ᱜᱮᱠᱚ ᱢᱮᱛᱟᱜᱼᱟ ᱮᱠᱡᱤᱥᱴᱤᱝ ᱞᱚ᱾ ᱱᱤᱝᱠᱟ ᱪᱮᱫ ᱮ ᱢᱮᱱ ᱫᱟ? State or any existing law which for the time being applicable to the area in question. ᱢᱟᱱᱮ ᱱᱚᱣᱟ ᱦᱩᱭᱮᱱᱟ, ᱯᱟᱨᱞᱟᱢᱮᱱᱴ ᱨᱮ ᱠᱟᱹᱱᱩᱱ ᱦᱩᱭᱩᱜ, ᱪᱟᱦᱮ ᱡᱟᱦᱟᱸ ᱯᱚᱱᱚᱛ ᱨᱮ ᱮᱥᱮᱢᱵᱞᱤ ᱨᱮ ᱠᱟᱹᱱᱩᱱ ᱦᱩᱭᱩᱜ, ᱥᱮ ᱡᱟᱦᱟᱸ ᱜᱮ ᱮᱠᱡᱤᱥᱴᱤᱝ ᱞᱚ, ᱜᱚᱵᱷᱚᱨᱱᱚᱨ ᱪᱟᱵᱟ ᱫᱟᱲᱮᱭᱟᱜᱼᱟᱭ ᱥᱮ ᱥᱚᱝᱥᱳᱫᱷᱚᱱ ᱫᱟᱲᱮᱭᱟᱜᱼᱟᱭ᱾ 4 number sub paragraph. All regulations made under this paragraph shall be submitted forthwith to the President and until assented to by him shall have no effect. ᱱᱚᱣᱟ ᱯᱟᱨᱟᱜᱨᱟᱯᱷ ᱟᱱᱰᱟᱨ ᱨᱮ, ᱪᱮ ᱱᱚᱣᱟ ᱯᱟᱨᱟᱜᱨᱟᱯᱷ ᱠᱮ ᱛᱟᱦᱟᱛ ᱜᱚᱵᱷᱚᱨᱱᱚᱨ ᱡᱟᱦᱟᱸ ᱜᱮ ᱠᱟᱹᱱᱩᱱᱮ ᱵᱮᱱᱟᱣᱟ ᱥᱮ ᱡᱟᱦᱟᱸ ᱜᱮ ᱥᱚᱝᱥᱳᱫᱷᱚᱱ ᱠᱮᱜᱼᱟᱭ, ᱚᱱᱟ ᱫᱚ ᱨᱟᱥᱴᱨᱚᱯᱚᱛᱤ ᱴᱷᱮᱱ ᱟᱡᱟᱜ ᱥᱚᱦᱢᱚᱛᱤ ᱦᱟᱛᱟᱣ ᱞᱟᱹᱜᱤᱫ ᱮ ᱵᱷᱮᱡᱟᱭᱟᱭ᱾ ᱟᱨ ᱡᱚᱛᱚᱠᱷᱚᱱ ᱯᱚᱨᱡᱚᱱᱛᱚ ᱨᱟᱥᱴᱨᱚᱯᱚᱛᱤ ᱟᱡᱟᱜ ᱥᱚᱦᱢᱚᱛᱤ ᱵᱟᱭ ᱮᱢ ᱟᱠᱟᱜᱼᱟ, ᱛᱚᱛᱚᱠᱷᱚᱱ ᱯᱚᱨᱡᱚᱱᱛᱚ ᱚᱱᱟ ᱠᱟᱹᱱᱩᱱ ᱫᱚ ᱵᱟᱭ ᱞᱟᱹᱜᱩᱜᱼᱟ᱾ ᱥᱟᱵ ᱯᱟᱨᱟᱜᱨᱟᱯᱷ 5, no regulation shall be made under this paragraph unless the governor making the regulation has, in the case where there is a Tribes Advisory Council for the state, consulted such council. ᱱᱚᱣᱟᱭ ᱢᱮᱱ ᱦᱚᱪᱚᱭᱮᱫᱼᱟ, ᱡᱟᱦᱟᱸ ᱜᱮ ᱱᱚᱣᱟ ᱟᱱᱰᱟᱨ ᱨᱮ ᱱᱤᱭᱚᱢ ᱠᱟᱹᱱᱩᱱ ᱵᱮᱱᱟᱜᱼᱟ ᱪᱮ ᱨᱮᱜᱩᱞᱮᱥᱚᱱ ᱵᱮᱱᱟᱜᱼᱟ, ᱛᱚᱛᱚᱠᱷᱚᱱ ᱯᱚᱨᱡᱚᱱᱛᱚ ᱚᱱᱟ ᱨᱮᱜᱩᱞᱮᱥᱚᱱᱥ ᱫᱚ ᱵᱟᱭ ᱞᱟᱹᱜᱩᱜᱼᱟ ᱥᱮ ᱚᱱᱟ ᱱᱤᱭᱚᱢ ᱠᱟᱹᱱᱩᱱ ᱫᱚ ᱵᱟᱭ ᱵᱮᱱᱟᱜᱼᱟ, ᱡᱚᱛᱚᱠᱷᱚᱱ ᱯᱚᱨᱡᱚᱱᱛᱚ ᱜᱚᱵᱷᱚᱨᱱᱚᱨ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱡᱟᱦᱟᱸ ᱨᱮ ᱢᱮᱱᱟᱜᱼᱟ, ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱞᱟᱜ ᱥᱚᱦᱢᱚᱛᱤ ᱵᱟᱭ ᱦᱟᱛᱟᱣ ᱵᱷᱳᱨ᱾ ᱢᱟ ᱛᱚᱵᱮ, ᱛᱮᱦᱮᱧ ᱫᱚ ᱤᱱᱠᱟᱹ ᱜᱮ, ᱟᱨ ᱥᱟᱱᱟᱢ ᱠᱚᱜᱮ ᱤᱧᱟᱹᱜ ᱫᱚᱦᱲᱟ ᱛᱮ ᱡᱚᱦᱟᱨ᱾